ᱥᱤᱢ ᱦᱟᱨᱛᱟ᱾ ᱤᱧ ᱜᱮ ᱡᱚᱢ ᱥᱟᱱᱟ ᱠᱟᱫᱤᱧᱟ ᱥᱮᱛᱟᱜ ᱯᱟᱭᱟᱨ ᱨᱮ, ᱪᱟᱞᱟᱣ ᱠᱟᱛᱮ ᱯᱷᱩᱥᱯᱷᱩᱥ ᱟᱹᱜᱩ ᱠᱟᱹᱧ᱾ ᱟᱫᱚ ᱥᱚᱦᱟᱜᱤ ᱢᱮᱛᱟᱹᱧ ᱠᱟᱱᱟ, "ᱪᱮᱫ ᱪᱟᱞᱟᱣ ᱞᱮᱱᱟᱢ?" ᱟᱫᱚ ᱤᱧ ᱞᱟᱹᱜᱤᱫ ᱠᱟᱹᱴᱤᱡ ᱪᱟᱞᱟᱣ ᱞᱮᱱᱟᱹᱧ ᱡᱤᱞ ᱠᱚ᱾ ᱞᱟᱹᱭᱟ, "ᱡᱤᱞ? ᱡᱤᱞ ᱫᱮᱠᱷᱤ ᱪᱮᱫ ᱟᱹᱜᱩ ᱠᱟᱜ?" ᱟᱫᱚ ᱫᱮᱠᱷᱟ ᱫᱤᱧ᱾ ᱟᱫᱚ ᱞᱟᱹᱭᱟ, "ᱥᱤᱢ ᱦᱟᱨᱛᱟ ᱟᱹᱜᱩ ᱠᱟᱜ, ᱞᱟᱹᱭ ᱦᱚᱸ ᱵᱟᱝ ᱞᱟᱹᱭᱟᱜᱼᱟ, ᱦᱮᱸ?" ᱚᱱᱟ ᱠᱷᱟᱹᱛᱤᱨ ᱛᱮ ᱟᱹᱜᱩ ᱠᱟᱛᱮ ᱤᱧ ᱜᱮ ᱪᱷᱟᱲᱟ ᱪᱷᱩᱴᱟᱹᱣ ᱠᱟᱹᱱᱟᱹᱧ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱟᱛᱟᱝ ᱫᱟᱨᱟᱢ ᱟᱞᱮ ᱭᱩᱴᱩᱵ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱫ ᱞᱤᱧ ᱥᱮᱛᱟᱜ ᱵᱮᱲᱟ ᱠᱷᱚᱱ ᱜᱮ᱾ ᱟᱨ ᱱᱤᱛᱚᱜ ᱢᱟ ᱤᱧᱟᱹᱜ ᱨᱮᱥᱴ ᱴᱟᱭᱤᱢ ᱪᱟᱹᱞᱩᱜ ᱠᱟᱱᱟ, ᱧᱮᱞ ᱫᱟᱲᱮᱭᱟᱜ ᱠᱟᱱᱟ ᱯᱮ᱾ ᱠᱤᱪᱷᱩ ᱫᱤᱱ ᱠᱷᱚᱱ ᱢᱟ ᱧᱮᱞᱮᱫ ᱟᱯᱮ ᱠᱟᱹᱢᱤ ᱠᱚ ᱵᱟᱝ ᱠᱚᱨᱟᱜ ᱤᱧ, ᱱᱤᱛᱚᱜ ᱫᱚ ᱯᱷᱩᱞᱞᱤ ᱨᱮᱥᱴ ᱨᱮ ᱢᱮᱱᱟᱹᱧ᱾ ᱟᱨ ᱥᱳᱱᱟ ᱥᱮᱛᱟᱜ ᱥᱮᱛᱟᱜ ᱪᱷᱩᱴᱟᱹᱣ ᱟᱠᱟᱱᱟᱭ ᱠᱟᱹᱢᱤ ᱞᱟᱹᱜᱤᱫ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱡᱚᱛᱚ ᱠᱚᱜᱮ ᱥᱟᱹᱜᱩᱱ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱟᱨ ᱵᱟᱯᱮ ᱧᱮᱞ ᱜᱚᱫ ᱟᱠᱟᱫ ᱵᱚᱫᱷᱚᱭ ᱞᱟᱛᱟᱨ ᱛᱮ ᱠᱟᱹᱢᱤ ᱦᱚᱪᱚᱧ ᱠᱟᱱᱟ ᱠᱚ᱾ ᱟᱨ ᱥᱤᱢ ᱦᱟᱨᱛᱟ ᱤᱧ ᱜᱮ ᱡᱚᱢ ᱥᱟᱱᱟ ᱠᱟᱫᱤᱧᱟ ᱥᱮᱛᱟᱜ ᱯᱟᱭᱟᱨ ᱨᱮ, ᱪᱟᱞᱟᱣ ᱠᱟᱛᱮ ᱯᱷᱩᱥᱯᱷᱩᱥ ᱟᱹᱜᱩ ᱠᱟᱹᱧ᱾ ᱟᱫᱚ ᱥᱚᱦᱟᱜᱤ ᱢᱮᱛᱟᱹᱧ ᱠᱟᱱᱟ, "ᱪᱮᱫ ᱪᱟᱞᱟᱣ ᱞᱮᱱᱟᱢ?" ᱟᱫᱚ ᱤᱧ ᱞᱟᱹᱜᱤᱫ ᱠᱟᱹᱴᱤᱡ ᱪᱟᱞᱟᱣ ᱞᱮᱱᱟᱹᱧ ᱡᱤᱞ ᱠᱚ᱾ ᱞᱟᱹᱭᱟ, "ᱡᱤᱞ? ᱡᱤᱞ ᱫᱮᱠᱷᱤ ᱪᱮᱫ ᱟᱹᱜᱩ ᱠᱟᱜ?" ᱟᱫᱚ ᱫᱮᱠᱷᱟ ᱫᱤᱧ᱾ ᱟᱫᱚ ᱞᱟᱹᱭᱟ, "ᱥᱤᱢ ᱦᱟᱨᱛᱟ ᱟᱹᱜᱩ ᱠᱟᱜ, ᱞᱟᱹᱭ ᱦᱚᱸ ᱵᱟᱝ ᱞᱟᱹᱭᱟᱜᱼᱟ, ᱦᱮᱸ?" ᱚᱱᱟ ᱠᱷᱟᱹᱛᱤᱨ ᱛᱮ ᱟᱹᱜᱩ ᱠᱟᱛᱮ ᱤᱧ ᱜᱮ ᱪᱷᱟᱲᱟ ᱪᱷᱩᱴᱟᱹᱣ ᱠᱟᱹᱱᱟᱹᱧ᱾ ᱥᱚᱦᱟᱜᱤ ᱞᱟᱹᱭ ᱠᱮᱜᱼᱟᱭ, "ᱵᱮᱱᱟᱣ ᱫᱚ ᱵᱮᱱᱟᱣ ᱟᱢᱟᱞᱮ, ᱠᱤᱱᱛᱩ ᱪᱷᱟᱲᱟ ᱦᱩᱭᱩᱜ ᱛᱟᱢᱟ᱾" ᱤᱧ ᱞᱟᱹᱭ ᱠᱮᱫᱟ, "ᱦᱮᱸ, ᱤᱧ ᱡᱚᱢ ᱥᱟᱱᱟ ᱠᱟᱫᱤᱧᱟ, ᱢᱟᱱᱮᱧ ᱠᱟᱹᱢᱤ, ᱟᱞᱚᱢ ᱴᱮᱱᱥᱚᱱᱚᱜᱼᱟ᱾ ᱟᱨ ᱤᱧ ᱜᱮ ᱪᱷᱟᱲᱟᱭ ᱜᱤᱧ, ᱚᱱᱠᱟ ᱫᱚ ᱵᱟᱝᱟ᱾" ᱛᱚ ᱦᱳᱭ᱾ ᱥᱮᱛᱟᱜ ᱯᱟᱭᱟᱨ ᱨᱮᱜᱮ ᱚᱱᱟᱜᱮ ᱪᱷᱩᱴᱟᱹᱣ ᱦᱚᱪᱚ ᱠᱟᱫᱤᱧᱟ ᱠᱚ ᱱᱟᱦᱟᱜ᱾ ᱤᱧᱟᱹᱜ ᱠᱟᱹᱢᱤ ᱫᱚ ᱠᱷᱟᱹᱞᱤ ᱤᱧ ᱪᱷᱟᱲᱟ ᱠᱟᱛᱮ ᱮᱢᱟ ᱠᱚᱣᱟᱧ᱾ ᱟᱨ ᱢᱟᱜ ᱠᱟᱹᱢᱤ ᱫᱚ ᱦᱩᱭᱩᱜ ᱠᱟᱱᱟ ᱪᱚᱸᱫᱟ, ᱟᱨ ᱤᱧᱟᱹᱜ ᱠᱟᱹᱢᱤ ᱫᱚ ᱦᱩᱭᱩᱜ ᱠᱟᱱᱟ ᱡᱚᱢ᱾ ᱢᱟᱲᱟᱝ ᱫᱷᱟᱣ ᱟᱹᱜᱩ ᱞᱮᱜᱼᱟ ᱞᱤᱧ ᱢᱤᱫ ᱡᱚᱠᱷᱟ, ᱦᱚᱲᱢᱚ ᱨᱮ ᱡᱮᱛᱮ ᱛᱟᱦᱮᱸ ᱞᱮᱱᱟ, ᱦᱟᱢᱟᱞ ᱦᱚᱲᱢᱚ ᱡᱮᱛᱮ ᱛᱟᱦᱮᱸ ᱞᱮᱱᱟ, ᱦᱮᱸ᱾ ᱚᱱᱟ ᱴᱟᱭᱤᱢ ᱨᱮ ᱟᱹᱜᱩ ᱞᱮᱜᱼᱟ ᱞᱤᱧ, ᱠᱤᱱᱛᱩ ᱚᱱᱟ ᱴᱟᱭᱤᱢ ᱨᱮ ᱟᱨ ᱵᱷᱤᱰᱤᱭᱳ ᱵᱟᱹᱞᱤᱧ ᱠᱚᱨᱟᱣ ᱫᱟᱲᱮᱭᱟᱜᱼᱟ ᱞᱤᱧ᱾ ᱚᱱᱟ ᱴᱟᱭᱤᱢ ᱠᱟᱹᱴᱤᱡ ᱪᱩᱞᱩᱝ ᱢᱟᱱᱮ ᱱᱟᱣᱟ ᱜᱮᱭᱟ ᱥᱮ ᱞᱤᱧ ᱥᱮ, ᱡᱚᱛᱚ ᱟᱭᱳ ᱜᱮ ᱠᱚᱨᱟᱣᱮᱫ ᱛᱟᱦᱮᱱᱮ᱾ ᱛᱚ ᱠᱷᱩᱵᱴᱟ ᱜᱮ ᱱᱚᱣᱟ ᱫᱚ ᱵᱟᱝ ᱮᱠᱥᱯᱤᱨᱤᱭᱮᱱᱥ ᱠᱷᱟᱹᱛᱤᱨ ᱛᱮᱜᱮ ᱵᱟᱝ ᱫᱮᱠᱷᱟᱣ ᱫᱟᱲᱮᱭᱟᱜ ᱠᱟᱱ ᱛᱟᱦᱮᱱᱟ᱾ ᱱᱤᱭᱟᱹ ᱡᱚᱠᱷᱟ ᱫᱚ ᱯᱩᱨᱟᱹ ᱵᱟᱲᱟᱭ ᱟᱠᱟᱫ ᱞᱤᱧ ᱪᱮᱫᱠᱟ ᱠᱚᱨᱟᱣ ᱜᱮᱭᱟᱞᱤᱧ, ᱚᱱᱟ ᱠᱷᱟᱹᱛᱤᱨ ᱛᱮ ᱟᱹᱜᱩ ᱠᱟᱹᱧ, ᱤᱧ ᱜᱮ ᱟᱹᱜᱩ ᱠᱮᱜᱼᱟᱹᱧ᱾ ᱟᱭᱟ, ᱟᱨ ᱠᱟᱹᱴᱤᱡ ᱪᱩᱞᱩᱝ ᱫᱮᱠᱷᱟᱜ ᱠᱟᱱᱟ ᱟᱭ᱾ ᱛᱤᱱᱟᱹᱜ ᱜᱟᱱ ᱟᱹᱜᱩ ᱠᱟᱜ ᱧᱮᱞ ᱛᱟᱵᱚᱱ ᱯᱮ᱾ ᱯᱩᱨᱟᱹ᱾ ᱵᱟᱯᱨᱮ, ᱟᱹᱰᱤ ᱜᱟᱱ ᱦᱚᱲ ᱞᱟᱹᱭᱟ ᱯᱮ, ᱱᱚᱣᱟ ᱠᱚ ᱠᱤ ᱡᱚᱢ ᱜᱮᱭᱟ ᱠᱚ? ᱟᱵᱚ ᱥᱟᱱᱛᱟᱲ ᱫᱚ ᱡᱚᱢ ᱜᱮᱭᱟ ᱵᱚᱱ᱾ ᱡᱷᱚᱛᱚ ᱦᱚᱲ ᱜᱮ ᱡᱚᱢ ᱜᱮᱭᱟ ᱠᱚ, ᱥᱟᱱᱛᱟᱲ, ᱫᱤᱠᱩ ᱦᱚᱸ ᱡᱚᱢ ᱜᱮᱭᱟ ᱠᱚ᱾ ᱦᱳᱭ, ᱱᱮᱛᱟᱨ ᱫᱤᱱ ᱫᱤᱠᱩ ᱦᱚᱸ ᱡᱚᱢ ᱜᱮᱭᱟ ᱠᱚ᱾ ᱦᱮᱸ᱾ ᱟᱨ ᱱᱚᱣᱟ ᱟᱹᱰᱤ ᱴᱮᱥᱴᱤ ᱵᱩᱡᱷᱟᱹᱜ ᱜᱮᱭᱟ, ᱢᱮᱱᱠᱷᱟᱱ ᱤᱧ ᱫᱚ ᱡᱟᱹᱥᱛᱤ ᱫᱚ ᱵᱟᱝ ᱡᱚᱢᱟᱹᱧ᱾ ᱛᱟᱨᱯᱚᱨᱮ ᱠᱷᱟᱹᱞᱤ ᱱᱚᱣᱟ ᱠᱚᱫᱚ ᱵᱟᱝ ᱟᱹᱜᱩ ᱠᱟᱜ ᱤᱧ ᱫᱚ, ᱤᱧᱟᱹᱜ ᱫᱚ ᱠᱟᱹᱴᱤᱡ ᱪᱩᱞᱩᱝ ᱟᱞᱜᱟ ᱜᱮᱭᱟ᱾ ᱤᱧ ᱫᱚ ᱦᱚᱴᱚᱜ ᱟᱹᱜᱩ ᱠᱟᱜ ᱤᱧ, ᱛᱟᱨᱯᱚᱨᱮ ᱚᱱᱟ ᱠᱚᱨᱟᱰᱚ ᱞᱟᱹᱭ ᱜᱮᱭᱟ ᱠᱚ ᱩᱲᱤᱭᱟᱹ ᱛᱮ, ᱟᱵᱚ ᱢᱟ ᱪᱮᱫ ᱞᱟᱹᱭ ᱜᱮᱭᱟ ᱠᱚ, ᱤᱧ ᱦᱤᱲᱤᱧ ᱤᱧ᱾ ᱚᱱᱟ ᱫᱚ ᱞᱟᱹᱭ ᱜᱮᱭᱟ ᱠᱚ ᱤᱱ ᱵᱚᱲᱚ, ᱛᱟᱨᱯᱚᱨᱮ ᱦᱳᱭ᱾ ᱯᱟᱠᱚᱥᱛᱷᱚᱞᱤ ᱴᱟ ᱪᱮᱫ ᱪᱚ ᱞᱟᱹᱭ ᱜᱮᱭᱟ ᱠᱚ᱾ ᱤᱛᱤᱞ, ᱤᱛᱤᱞ᱾ ᱱᱟ, ᱤᱛᱤᱞ ᱢᱟ ᱟᱞᱜᱟ᱾ ᱤᱛᱤᱞ ᱢᱟᱱᱮ ᱦᱩᱭᱩᱜ ᱠᱟᱱᱟ ᱪᱚᱨᱵᱤ᱾ ᱚ, ᱟᱫᱚ ᱚᱱᱟ ᱪᱮᱫ ᱞᱟᱹᱭ ᱜᱮᱭᱟ ᱠᱚ? ᱚᱱᱟ ᱫᱚ ᱪᱮᱫ ᱪᱚ ᱢᱤᱫᱴᱟᱝ ᱞᱟᱹᱭ ᱞᱮᱜᱼᱟ ᱠᱚ ᱭᱟ, ᱦᱤᱲᱤᱧ ᱠᱮᱜ ᱤᱧ᱾ ᱦᱳᱭ᱾ ᱚᱱᱟ ᱫᱚ ᱤᱱ ᱵᱚᱲᱚ ᱥᱟᱞᱟᱜ ᱛᱟᱦᱮᱱ ᱜᱮᱭᱟ, ᱦᱳᱭ᱾ ᱠᱚᱪᱠᱚᱪᱤ, ᱯᱟᱠᱚᱥᱛᱷᱚᱞᱤ, ᱚᱠᱟ? ᱵᱟᱝᱟ, ᱤᱧ ᱫᱚ ᱦᱟᱴ ᱠᱟᱛᱷᱟ ᱞᱟᱹᱭ ᱤᱧ᱾ ᱚ ᱦᱚᱸ, ᱦᱳᱭ, ᱚᱱᱟ ᱪᱮᱫ ᱪᱚ ᱢᱤᱫᱴᱟᱝ ᱞᱟᱹᱭ ᱞᱮᱜᱼᱟ ᱠᱚ, ᱦᱤᱲᱤᱧ ᱠᱮᱜ ᱤᱧ᱾ ᱛᱚ ᱚᱱᱟ ᱠᱚ ᱡᱷᱚᱛᱚ ᱤᱧ ᱫᱚ ᱠᱚᱢᱵᱤᱱᱮᱥᱚᱱ ᱠᱟᱛᱮ ᱟᱹᱜᱩ ᱠᱟᱜ ᱤᱧ, ᱟᱨ ᱛᱟᱨᱯᱚᱨᱮ ᱠᱟᱴᱟ ᱦᱚᱸ ᱟᱹᱜᱩ ᱛᱟᱨᱟ ᱠᱟᱜ ᱤᱧ, ᱛᱟᱠᱤ ᱢᱟᱱᱮ ᱪᱮᱫ ᱞᱟᱹᱭ, ᱡᱚᱢ ᱨᱮ ᱠᱷᱟᱹᱞᱤ ᱦᱟᱨᱛᱟ ᱫᱚ ᱵᱮᱥ ᱵᱟᱝ ᱵᱩᱡᱷᱟᱹᱜᱼᱟ᱾ ᱡᱷᱚᱛᱚ ᱦᱚᱲ ᱵᱷᱟᱹᱵᱤ ᱜᱮᱭᱟ ᱠᱚ, ᱤᱧ ᱵᱷᱤᱰᱤᱭᱳ ᱠᱚᱨᱮ ᱫᱮᱠᱷᱟᱭ ᱤᱧ ᱥᱮ, ᱨᱚᱠᱚᱡ ᱠᱚ ᱡᱚᱢ ᱤᱧ, ᱢᱟᱱᱮ ᱪᱮᱫ ᱪᱮᱫ ᱠᱚ ᱡᱚᱢ ᱤᱧ᱾ ᱟᱫᱷᱟ ᱦᱚᱲ, ᱟᱵᱚ ᱦᱚᱲ ᱦᱚᱸ ᱵᱟᱠᱚ ᱠᱩᱥᱤᱜ ᱜᱮᱭᱟ ᱠᱚ, ᱱᱳᱴᱤᱥ ᱜᱤᱧ, ᱢᱟᱱᱮ ᱵᱟᱠᱚ ᱡᱚᱢ ᱜᱮᱭᱟ ᱠᱚ, ᱚᱱᱠᱟ ᱫᱚ ᱵᱟᱝ ᱡᱮ ᱵᱟᱠᱚ ᱠᱩᱥᱤᱜ ᱜᱮᱭᱟ ᱠᱚ, ᱛᱚ ᱟᱞᱚᱯᱮ ᱦᱤᱨᱠᱟᱹᱜᱼᱟ᱾ ᱦᱳᱭ᱾ ᱮᱠᱪᱩᱭᱮᱞᱤ ᱤᱧ ᱚᱠᱟ ᱠᱩᱥᱤᱜ ᱤᱧ ᱚᱱᱟ ᱥᱮᱭᱟᱨ ᱤᱧ᱾ ᱟᱨ ᱱᱚᱣᱟ ᱡᱚᱢ ᱥᱚᱢᱚᱭ ᱮᱛᱚ ᱴᱮᱥᱴᱤ ᱵᱩᱡᱷᱟᱹᱜ ᱜᱮᱭᱟ ᱥᱮ, ᱟᱯᱮ ᱢᱤᱫ ᱡᱟᱭᱜᱟ ᱚᱠᱚᱭ ᱵᱟᱯᱮ ᱡᱚᱢ ᱟᱠᱟᱫ, ᱡᱚᱢ ᱠᱟᱛᱮ ᱧᱮᱞ ᱛᱟᱵᱚᱱ ᱯᱮ᱾ ᱱᱮᱰᱟ ᱟᱯᱮ ᱠᱟᱹᱱᱟᱹᱧ, ᱢᱤᱫ ᱡᱟᱭᱜᱟ ᱡᱚᱢ ᱦᱚᱪᱚ ᱯᱮᱧ, ᱥᱚᱦᱟᱜᱮ ᱛᱤ ᱛᱮ ᱠᱷᱚᱱ ᱡᱚᱢ ᱦᱚᱪᱚ ᱯᱮᱧ, ᱛᱟᱨᱯᱚᱨᱮ ᱠᱚᱢᱮᱱᱴ ᱛᱟᱵᱚᱱ ᱯᱮ ᱡᱮ ᱢᱟᱱᱮ ᱞᱟᱹᱭᱟ ᱯᱮ ᱡᱮ ᱦᱳᱭ ᱵᱟᱝᱟ, ᱵᱟᱝ ᱥᱤᱵᱤᱞ ᱜᱮᱭᱟ᱾ ᱦᱳᱭ᱾ ᱢᱟᱱᱮ ᱤᱧ ᱦᱚᱸ ᱢᱟᱲᱟᱝ ᱱᱚᱝᱠᱟ ᱵᱟᱝ ᱡᱚᱢ ᱟᱠᱟᱫ ᱤᱧ, ᱟᱞᱚᱯᱮ ᱵᱷᱟᱹᱵᱤᱭᱟ ᱡᱮ ᱤᱧ ᱫᱚ ᱜᱤᱫᱽᱨᱟᱹ ᱠᱷᱚᱱ ᱜᱮ ᱡᱚᱢ ᱟᱠᱟᱫ ᱤᱧ᱾ ᱤᱧ ᱢᱟ ᱜᱤᱫᱽᱨᱟᱹ ᱠᱷᱚᱱ ᱵᱟᱦᱨᱮ ᱨᱮᱜᱮ ᱢᱮᱱᱟᱧᱟ, ᱟᱭᱳ ᱛᱟᱠᱚ ᱢᱟ ᱵᱟᱠᱚ ᱡᱚᱢ ᱦᱚᱪᱚ ᱫᱟᱲᱮᱭᱟᱜᱼᱟ, ᱟᱭᱳ ᱛᱟᱠᱚ ᱡᱚᱢ ᱜᱮᱭᱟ ᱠᱚ᱾ ᱦᱳᱭ᱾ ᱠᱤᱱᱛᱩ ᱤᱧ ᱛᱤᱥ ᱦᱚᱸ ᱦᱤᱡᱩᱜ ᱤᱧ, ᱩᱱᱠᱩ ᱥᱳᱢᱵᱟᱨ ᱛᱟᱦᱮᱸ ᱠᱚᱜ ᱛᱟᱠᱚᱣᱟ, ᱩᱱᱠᱩ ᱵᱟᱠᱚ ᱡᱚᱢ ᱜᱮᱭᱟ ᱠᱚ᱾ ᱛᱚ ᱤᱧ ᱪᱟᱱᱥ ᱵᱟᱝ ᱧᱟᱢ, ᱱᱩᱭ ᱥᱟᱞᱟᱜ ᱧᱟᱯᱟᱢ ᱯᱚᱨᱮ᱾ ᱦᱳᱭ᱾ ᱟᱨ ᱠᱳᱞᱠᱟᱛᱟ ᱥᱮᱱ ᱟᱨᱚ ᱢᱤᱫᱴᱟᱝ ᱵᱮᱥ ᱡᱤᱱᱤᱥ ᱜᱮ ᱱᱚᱝᱠᱟ ᱪᱷᱟᱰᱟ ᱨᱮᱱᱟᱜ ᱠᱳᱱᱳ ᱯᱨᱚᱥᱮᱥᱤᱝ ᱵᱟᱹᱱᱩᱜᱼᱟ᱾ ᱦᱳᱭ, ᱚᱸᱰᱮ ᱢᱟ ᱪᱷᱟᱰᱟ ᱠᱟᱛᱮ᱾ ᱥᱟᱯᱷᱟ ᱜᱮ, ᱱᱚᱰᱮ ᱢᱟ ᱟᱨᱚ ᱪᱚᱨᱚᱠ, ᱢᱟᱱᱮ ᱤᱧ ᱧᱮᱞ ᱠᱟᱛᱮ ᱜᱮ ᱟᱥᱪᱚᱨᱡᱚᱭᱮᱱᱟᱹᱧ᱾ ᱩᱱᱠᱩ ᱠᱳᱞᱠᱟᱛᱟ ᱨᱮ ᱩᱱᱠᱩ ᱛᱤᱱᱟᱹᱝ ᱪᱚᱨᱚᱠ ᱥᱟᱯᱷᱟ ᱠᱟᱛᱮ ᱫᱚᱦᱚ ᱠᱟᱜᱼᱟ ᱠᱚ᱾ ᱠᱷᱟᱹᱞᱤ ᱠᱤᱨᱤᱧ ᱢᱮ ᱟᱨ ᱡᱚᱢ ᱢᱮ᱾ ᱦᱮᱸ, ᱡᱚᱢ ᱜᱮ ᱥᱟᱱᱟ᱾ ᱟᱨ ᱱᱚᱰᱮ ᱢᱟᱱᱮ ᱠᱟᱹᱴᱤᱡ ᱪᱷᱟᱰᱟ ᱦᱩᱭᱩᱜᱼᱟ, ᱯᱨᱚᱥᱮᱥᱤᱝ ᱢᱮᱱᱟᱜᱼᱟ᱾ ᱱᱚᱰᱮ ᱚᱱᱠᱟ ᱦᱚᱲ ᱢᱟᱱᱮ ᱟᱹᱣᱨᱤ ᱰᱤᱢᱟᱱᱰ ᱟᱠᱚ᱾ ᱛᱚ ᱱᱚᱜᱼᱚᱭ ᱱᱤᱛᱚᱜ ᱢᱟ ᱱᱚᱜᱼᱚᱭ ᱪᱷᱟᱰᱟ ᱪᱟᱹᱞᱩ ᱠᱟᱱᱟ᱾ ᱟᱨᱚ ᱢᱮᱱᱟᱜ ᱜᱮᱭᱟ, ᱟᱹᱰᱤ ᱜᱟᱱ ᱟᱹᱜᱩ ᱠᱟᱜ᱾ ᱛᱤᱱᱟᱹᱜ ᱜᱟᱱ ᱟᱹᱜᱩ ᱠᱟᱜ? ᱵᱟᱨᱭᱟ ᱯᱮ ᱟᱹᱜᱩ ᱠᱟᱜ ᱵᱟᱝ? ᱯᱮᱭᱟ ᱠᱟᱛᱮ ᱟᱹᱜᱩ ᱠᱟᱜ᱾ ᱯᱮᱭᱟ ᱠᱟᱛᱮ ᱟᱹᱜᱩ ᱠᱟᱜ᱾ ᱛᱚ ᱯᱩᱨᱟᱹ ᱪᱷᱟᱰᱟ ᱞᱮᱜᱮ, ᱛᱟᱨᱯᱚᱨᱮ ᱫᱮᱠᱷᱟᱜ ᱯᱮ ᱠᱷᱟᱱ᱾ ᱳᱠᱮ᱾ ᱧᱮᱞ ᱜᱮᱭᱟ ᱯᱮ ᱱᱚᱜᱼᱚᱭ ᱥᱟᱞᱟ ᱯᱚᱨᱮ ᱛᱤᱱᱟᱹᱜ ᱜᱟᱱ ᱦᱩᱭ ᱠᱟᱱᱟ, ᱧᱮᱞ ᱛᱟᱵᱚᱱ ᱯᱮ᱾ ᱟᱨ ᱱᱚᱜᱼᱚᱭ ᱥᱟᱶᱛᱮ ᱱᱚᱣᱟ ᱦᱚᱸ ᱟᱹᱜᱩ ᱛᱟᱨᱟ ᱞᱮᱜᱼᱟᱭ᱾ ᱱᱚᱣᱟ ᱨᱮᱱᱟᱜ ᱠᱟᱛᱷᱟ ᱜᱮ ᱥᱳᱱᱟ ᱞᱟᱹᱭᱮᱫ ᱛᱟᱦᱮᱱᱮ᱾ ᱟᱨ ᱢᱟ ᱱᱤᱛᱚᱜ ᱱᱚᱜᱼᱚᱭ ᱱᱚᱛᱮ ᱪᱷᱟᱰᱟ ᱫᱩᱲᱩᱵ ᱟᱠᱟᱱᱟᱭ᱾ ᱛᱚ ᱱᱚᱣᱟ ᱦᱮᱱᱟᱝ ᱢᱟ ᱧᱮᱞᱮᱫ ᱛᱟᱦᱮᱱ ᱯᱮ, ᱯᱷᱟᱭᱱᱟᱞᱤ ᱱᱚᱝᱠᱟ ᱪᱷᱟᱰᱟ ᱟᱠᱟᱭ ᱥᱳᱱᱟ᱾ ᱟᱨ ᱱᱚᱣᱟ ᱨᱮᱱᱟᱜ ᱠᱟᱛᱷᱟ ᱜᱮ ᱞᱟᱹᱭᱮᱫ ᱛᱟᱦᱮᱱᱮ, ᱱᱚᱣᱟ ᱮᱠᱥᱴᱨᱟ ᱟᱹᱜᱩ ᱛᱟᱨᱟ ᱟᱠᱟᱭ᱾ ᱟᱨ ᱢᱟ ᱱᱚᱰᱮ ᱱᱤᱛᱚᱜ ᱜᱮᱫ ᱫᱩᱲᱩᱵ ᱟᱠᱟᱱᱟᱭ, ᱢᱟ ᱰᱤᱭᱩᱴᱤ ᱱᱤᱛᱚᱜ ᱜᱮᱫ᱾ ᱟᱹᱞᱤᱧᱟᱜ ᱠᱟᱹᱢᱤ ᱫᱚ ᱪᱟᱵᱟ, ᱤᱧᱟᱹᱜ ᱠᱟᱹᱢᱤ ᱫᱚ ᱪᱟᱵᱟ᱾ ᱢᱤᱫ ᱦᱚᱲᱮ ᱠᱷᱟᱰᱟᱣᱟ, ᱢᱤᱫ ᱦᱚᱲᱮ ᱜᱮᱫᱟ, ᱢᱤᱫ ᱦᱚᱲᱮ ᱡᱚᱢᱟ᱾ ᱦᱮᱸ, ᱡᱚᱢ ᱦᱚᱲ ᱫᱚ ᱩᱱᱤ ᱛᱟᱭᱱᱚᱢ ᱨᱮ᱾ ᱦᱮᱸ, ᱦᱳᱭ᱾ ᱤᱧ ᱟᱜᱮ ᱡᱚᱢᱟᱹᱧ, ᱛᱟᱨᱯᱚᱨᱮ ᱱᱩᱠᱤᱱ ᱵᱟᱨ ᱦᱚᱲ ᱡᱚᱢᱟ ᱠᱤᱱ ᱦᱟᱸᱜ᱾ ᱟᱨ ᱧᱮᱞ ᱛᱟᱵᱚᱱ ᱯᱮ, ᱛᱤᱱᱟᱹᱜ ᱦᱩᱭ ᱠᱟᱱᱟ, ᱧᱮᱞ ᱮᱫᱟ ᱯᱮ? ᱦᱳᱭ, ᱵᱟᱝ ᱵᱩᱡᱷᱟᱹᱜ ᱠᱟᱱ ᱛᱟᱦᱮᱱᱟ, ᱟᱹᱰᱤ ᱜᱟᱱ ᱦᱩᱭᱱᱟ, ᱵᱟᱲᱟᱭᱟᱢ? ᱟᱹᱰᱤ ᱜᱟᱱ ᱦᱩᱭ ᱠᱟᱱᱟ᱾ ᱱᱚᱣᱟ ᱛᱤᱱᱟᱹᱜ ᱨᱮᱱᱟᱜ ᱟᱹᱜᱩ ᱠᱟᱜᱼᱟ? ᱚᱱᱟ ᱛᱚ 20 ᱴᱟᱠᱟ ᱨᱮᱱᱟᱜ, ᱱᱚᱣᱟ ᱫᱚ 50 ᱴᱟᱠᱟ ᱨᱮᱱᱟᱜ᱾ 20 ᱴᱟᱠᱟ ᱨᱮᱱᱟᱜ ᱩᱱᱟᱹᱜ? ᱟᱨ ᱚᱱᱟ ᱜᱮᱛᱚ ᱞᱟᱹᱭᱮᱫ ᱤᱧ᱾ ᱛᱟᱦᱞᱮ ᱵᱷᱟᱵᱤ ᱢᱮ ᱢᱟ, 20 ᱴᱟᱠᱟ ᱡᱚᱢ ᱛᱮ ᱯᱩᱨᱟᱹ ᱟᱢ ᱡᱚᱢ ᱯᱮᱡ ᱯᱮᱡ ᱩᱛᱟᱹᱨᱚᱜ ᱟᱢ᱾ ᱱᱚᱣᱟ 20 ᱴᱟᱠᱟ᱾ 500 ᱟᱹᱜᱩ ᱠᱟᱜ ᱟᱹᱧ᱾ 500 ᱨᱮ 50 ᱴᱟᱠᱟ᱾ ᱱᱚᱣᱟ ᱨᱮ ᱮᱠᱪᱩᱭᱮᱞᱤ ᱢᱮᱱᱟᱜᱼᱟ ᱦᱚᱴᱚᱜ, ᱠᱚᱨᱚᱰᱚ, ᱚᱱᱟ ᱠᱚ ᱢᱮᱱᱟᱜᱼᱟ᱾ ᱛᱚ ᱱᱤᱛᱚᱜ ᱡᱷᱚᱛᱚ ᱯᱟᱭᱤᱞ ᱟᱯ ᱞᱮᱠᱷᱟᱱ ᱟᱨᱚ ᱛᱤᱱᱟᱹᱜ ᱦᱩᱭᱩᱜᱼᱟ ᱱᱟᱦᱟᱜ? ᱦᱳᱭ᱾ ᱛᱚ ᱡᱤᱞ ᱠᱷᱚᱱᱟᱜ ᱴᱮᱥᱴᱤ᱾ 70 ᱴᱟᱠᱟ, ᱢᱟᱛᱨᱚ 70 ᱴᱟᱠᱟ᱾ ᱟᱨ ᱱᱚᱣᱟ ᱜᱮ ᱮᱠᱪᱩᱭᱮᱞᱤ ᱡᱤᱞ ᱠᱷᱚᱱᱟᱜ ᱴᱮᱥᱴᱤ ᱵᱩᱡᱷᱟᱹᱜ ᱜᱮᱭᱟ ᱢᱟ, ᱵᱩᱡᱷᱟᱹᱣ ᱠᱮᱜᱼᱟᱢ? ᱟᱨᱚ ᱤᱧ ᱢᱟ ᱛᱮᱦᱮᱧ ᱦᱤᱲᱤᱧ ᱟᱠᱟᱫ, ᱞᱟᱡ ᱵᱟᱝ ᱟᱹᱜᱩ ᱟᱠᱟᱫ᱾ ᱤᱧ ᱢᱟ ᱞᱟᱡ ᱟᱹᱜᱩ ᱦᱚᱲ᱾ ᱟᱪᱪᱷᱟ, ᱱᱩᱭ ᱞᱟᱡ ᱟᱹᱜᱩ ᱦᱤᱲᱤᱧ ᱟᱠᱟᱫ, ᱟᱵᱟᱨ ᱞᱟᱹᱭᱮᱫᱼᱟᱭ, "ᱪᱟᱞᱟᱜ ᱤᱧ ᱞᱟᱡ ᱟᱹᱜᱩ᱾" ᱢᱟ ᱞᱟᱹᱭᱮᱫᱼᱟᱭ, ᱱᱩᱱᱟᱹᱜ ᱜᱟᱱ ᱟᱹᱜᱩ ᱯᱚᱨᱮ ᱟᱵᱟᱨ ᱞᱟᱡ ᱟᱹᱜᱩ ᱪᱟᱞᱟᱜᱼᱟᱭ᱾ ᱟᱨ ᱢᱤᱫ ᱫᱤᱱ ᱞᱟᱡ ᱟᱹᱜᱩ ᱠᱟᱛᱮ ᱢᱮᱥᱟᱭ ᱢᱮ ᱱᱟᱦᱟᱜ᱾ ᱟᱨ ᱢᱟ, ᱵᱮᱥ ᱵᱩᱡᱷᱟᱹᱜ ᱟᱢ? ᱦᱮᱸ, ᱵᱮᱥᱤᱧ ᱵᱩᱡᱷᱟᱹᱣᱮᱫᱼᱟ᱾ ᱟᱹᱰᱤ ᱫᱤᱱ ᱯᱚᱨᱮ ᱧᱟᱢ ᱠᱮᱜᱼᱟ ᱟᱠᱚ ᱵᱟᱝ? ᱥᱮᱱ ᱨᱮᱫᱚ, ᱢᱟ ᱛᱟᱠᱚ ᱥᱮᱱ ᱠᱳᱞᱠᱟᱛᱟ ᱨᱮᱫᱚ, ᱚᱸᱰᱮ ᱫᱚ ᱢᱟᱱᱮ ᱥᱟᱯᱷᱟ ᱠᱟᱛᱮ ᱫᱚᱦᱚ ᱠᱟᱜᱼᱟ ᱠᱚ, ᱱᱚᱣᱟ 5 ᱴᱟᱠᱟ, ᱱᱚᱣᱟ 5 ᱴᱟᱠᱟ, ᱱᱚᱣᱟ 5 ᱴᱟᱠᱟ᱾ 5 ᱴᱟᱠᱟ? ᱟᱫᱚ? ᱚ ᱢᱟ, 5 ᱴᱟᱠᱟ᱾ 60 ᱴᱟᱠᱟ ᱠᱤᱞᱳ᱾ ᱡᱷᱚᱛᱚ ᱟᱞᱜᱟ ᱟᱞᱜᱟ 60 ᱴᱟᱠᱟ ᱠᱤᱞᱳ᱾ 60 ᱴᱟᱠᱟ ᱠᱤᱞᱳ? ᱦᱳᱭ, ᱢᱟᱱᱮ ᱦᱟᱨᱛᱟ 60 ᱴᱟᱠᱟ ᱠᱤᱞᱳ, ᱳ ᱵᱟᱵᱟ᱾ ᱯᱷᱤᱨ ᱠᱚᱨᱚᱰᱟ 60 ᱴᱟᱠᱟ ᱠᱤᱞᱳ, ᱡᱷᱚᱛᱚ ᱟᱞᱜᱟ ᱟᱞᱜᱟ ᱢᱮᱱᱟᱜᱼᱟ᱾ ᱟᱞᱮ ᱢᱟ ᱱᱚᱛᱮ ᱥᱚᱥᱛᱟ ᱜᱮᱭᱟ ᱛᱟᱦᱞᱮ᱾ ᱦᱮᱸ, ᱥᱚᱥᱛᱟ ᱜᱮᱭᱟ᱾ ᱮ ᱵᱟᱯ ᱨᱮ᱾ ᱥᱚᱥᱛᱟ, ᱚᱱᱟ ᱠᱷᱟᱹᱛᱤᱨ ᱛᱚ ᱢᱟᱞᱤᱠ 20 ᱴᱟᱠᱟ ᱩᱱᱟᱹᱜ᱾ ᱵᱟᱢ ᱵᱩᱡᱷᱟᱹᱣ ᱞᱮᱜᱼᱟ? ᱦᱳ, ᱦᱳ, ᱦᱳ᱾ ᱳ, ᱚᱸᱰᱮ ᱠᱤᱞᱳ 60 ᱴᱟᱠᱟ, ᱚᱱᱠᱟ ᱯᱷᱤᱠᱥ ᱢᱮᱱᱟᱜᱼᱟ? ᱦᱳᱭ, ᱟᱨ ᱟᱢ ᱢᱟᱱᱮ ᱡᱷᱚᱛᱚ ᱠᱷᱚᱱ ᱠᱟᱹᱴᱤᱡ ᱠᱟᱹᱴᱤᱡ ᱦᱟᱛᱟᱭᱟᱢ, ᱛᱚ 250 250 ᱠᱟᱛᱮ ᱢᱮᱥᱟ ᱤᱫᱤᱭᱟᱢ, ᱛᱚ ᱥᱮᱭ ᱟᱢ 200 ᱴᱟᱠᱟ ᱛᱚ ᱥᱮᱴᱮᱨ ᱦᱩᱭᱩᱜ ᱛᱟᱢᱟ, ᱱᱟ ᱢᱟ? ᱦᱮᱸ, 100᱾ ᱢᱟᱱᱮ 150, 100 ᱴᱟᱠᱟ᱾ ᱦᱮᱸ, 150 ᱴᱟᱠᱟ ᱫᱚ ᱮ ᱥᱮᱴᱮᱨ᱾ ᱵᱟᱵᱟ ᱨᱮ᱾ ᱚᱱᱟᱜᱮ, ᱚᱸᱰᱮ ᱢᱮᱦᱱᱚᱛ ᱵᱟᱝ ᱦᱩᱭᱩᱜ ᱛᱟᱢᱟ, ᱠᱤᱱᱛᱩ ᱯᱩᱭᱥᱟᱹ ᱫᱚ ᱮᱢ ᱦᱩᱭᱩᱜ ᱛᱟᱢᱟ ᱥᱮ᱾ ᱚ, ᱮᱠᱪᱩᱭᱮᱞᱤ, ᱦᱮᱸ, ᱛᱚ, ᱵᱟᱝ, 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 ᱚᱱᱟ ᱫᱚ ᱯᱚᱭᱮᱱᱴ ᱜᱮᱭᱟ᱾ ᱩᱱᱠᱩ ᱦᱚᱸ ᱠᱟᱹᱴᱤᱡ ᱪᱩᱞᱩᱝ ᱠᱟᱹᱢᱤᱭᱮᱫᱼᱟ ᱠᱚ ᱥᱮ᱾ ᱦᱳᱭ᱾ ᱵᱟᱝ, ᱴᱷᱤᱠ ᱜᱮᱭᱟ, ᱴᱷᱤᱠ ᱜᱮᱭᱟ, ᱚᱱᱟ ᱫᱚ ᱴᱷᱤᱠ ᱜᱮᱭᱟ᱾ ᱱᱚᱰᱮ ᱟᱢ ᱜᱮ ᱥᱟᱞᱟ ᱦᱩᱭᱩᱜ ᱠᱟᱱᱟ᱾ ᱱᱚᱰᱮ ᱤᱧ ᱥᱟᱞᱟ ᱦᱩᱭᱩᱜ ᱛᱤᱧᱟ᱾ ᱛᱚ ᱱᱚᱜᱼᱚᱭ ᱱᱤᱛᱚᱜ ᱱᱩᱱᱟᱹᱜ ᱧᱮᱞᱚᱜ ᱠᱟᱱᱟ ᱱᱟᱜ, ᱟᱵᱟᱨ ᱩᱛᱩ ᱥᱚᱢᱚᱭ ᱫᱮᱠᱷᱟᱭ ᱯᱮ ᱤᱧ ᱦᱚᱸ ᱪᱮᱠᱟ ᱩᱛᱩᱭᱮᱫᱼᱟᱭ᱾ ᱟᱨ ᱛᱮᱦᱮᱧ ᱢᱟ ᱤᱧ ᱵᱟᱝ ᱵᱮᱱᱟᱣ ᱫᱟᱲᱮᱭᱟᱜ, ᱢᱟ ᱜᱮ ᱵᱮᱱᱟᱭᱟ ᱱᱟᱜ᱾ ᱢᱟ ᱛᱤ ᱨᱮᱱᱟᱜ ᱡᱚᱢ ᱦᱩᱭᱩᱜᱼᱟ᱾ ᱟᱹᱞᱤᱧ ᱦᱚᱸ ᱟᱹᱰᱤ ᱫᱤᱱ ᱠᱷᱚᱱ ᱵᱟᱹᱞᱤᱧ ᱡᱚᱢ ᱟᱠᱟᱫ ᱞᱤᱧ᱾ ᱦᱳᱭ᱾ ᱪᱮᱫ ᱧᱮᱞᱮᱜᱼᱟ ᱚᱱᱠᱟ ᱩᱭᱩᱝ ᱠᱟᱛᱮ? ᱵᱤᱴᱤ ᱤᱫᱤ ᱞᱮᱜᱼᱟᱭ, ᱚᱱᱟᱜᱮ ᱯᱟᱸᱡᱟᱭ᱾ ᱵᱟᱵᱟ, ᱛᱤᱱᱟᱹᱜ ᱠᱟᱹᱢᱤᱭᱟ ᱧᱮᱞᱮᱫᱼᱟ ᱯᱮ ᱛᱚ? ᱟᱫᱚ? ᱚᱱᱟ ᱤᱡ ᱠᱤ ᱚᱸᱰᱮ ᱞᱟᱴᱷᱟ ᱠᱚᱜᱼᱟ? ᱦᱮᱸ, ᱚᱱᱟ ᱴᱷᱤᱠ᱾ ᱦᱮᱸ, ᱟᱫᱚ ᱵᱟᱝ ᱞᱟᱴᱷᱟ᱾ ᱵᱤᱴᱤᱭᱟᱜ ᱤᱡ ᱫᱚ ᱵᱟᱝ ᱠᱟᱱᱟ ᱥᱮ᱾ ᱱᱚᱜᱼᱚᱭ ᱥᱟᱥᱟᱝ ᱠᱟᱹᱴᱤᱡ ᱠᱟᱹᱴᱤᱡ᱾ ᱯᱩᱪᱠᱩ, ᱯᱩᱪᱠᱩ ᱞᱟᱜᱟᱭ᱾ ᱟᱨ ᱤᱜ ᱥᱟᱯᱷᱟᱭᱟᱢ ᱛᱚ? ᱤᱱᱟᱹ ᱫᱤᱱ ᱠᱷᱚᱱ ᱚᱠᱚᱭ ᱥᱮᱵᱟᱭᱮᱫ ᱢᱮ ᱛᱟᱦᱮᱸ ᱪᱮ? ᱦᱮᱸ? ᱱᱤᱛᱚᱜ ᱱᱚᱣᱟ ᱠᱚ ᱥᱟᱯᱷᱟ ᱠᱟᱛᱮ ᱪᱮᱛᱟᱱ ᱨᱮ ᱛᱟᱥᱮ ᱦᱚᱴᱚᱭᱟᱭ᱾ ᱟᱨ ᱱᱚᱜᱼᱚᱭ ᱟᱨᱚ ᱢᱮᱱᱟᱜᱼᱟ ᱱᱚᱣᱟ ᱠᱚ, ᱱᱚᱣᱟ ᱠᱚᱫᱚ ᱢᱟ ᱠᱚᱨᱟᱣ ᱠᱟᱜ ᱡᱚᱛᱚ᱾ ᱟᱨ ᱠᱤᱪᱷᱩ ᱫᱚ ᱱᱩᱭ ᱠᱚᱨᱟᱭᱟ, ᱯᱟᱹᱨᱤ ᱯᱟᱹᱨᱤ ᱠᱟᱛᱮ ᱠᱚᱨᱟᱭᱟ ᱠᱤᱱ᱾ ᱵᱟᱠᱷᱟᱱ ᱢᱟ ᱵᱟᱱᱟ ᱦᱚᱲ ᱜᱮ ᱨᱩᱣᱟᱹ ᱩᱛᱟᱹᱨᱟ ᱠᱤᱱ ᱥᱮ᱾ ᱚᱱᱟ ᱠᱷᱟᱹᱛᱤᱨ ᱟᱫᱷᱟ ᱟᱫᱷᱟ ᱠᱟᱛᱮ ᱠᱟᱹᱢᱤ᱾ ᱦᱳᱭ, ᱟᱹᱞᱤᱧ ᱫᱚ ᱦᱟᱹᱴᱤᱧ ᱡᱚᱝᱟ ᱟᱠᱟᱱᱟᱞᱤᱧ᱾ ᱟᱫᱷᱟ ᱠᱟᱹᱢᱤ ᱱᱩᱭ, ᱟᱫᱷᱟ ᱠᱟᱹᱢᱤ ᱢᱟ᱾ ᱦᱳᱭ᱾ ᱛᱟᱦᱞᱮ ᱚᱠᱚᱭᱟᱜ ᱦᱚᱸ ᱪᱟᱯ ᱵᱟᱝ ᱧᱩᱨᱩᱜᱼᱟ᱾ ᱟᱨ ᱟᱢ ᱫᱚ ᱡᱚᱢ ᱡᱟᱹᱯᱤᱫ᱾ ᱱᱤᱛᱚᱜ ᱜᱮ ᱛᱤᱧ ᱴᱟᱭᱤᱢ᱾ ᱟᱪᱪᱷᱟ, ᱟᱪᱪᱷᱟ᱾ ᱟᱨ ᱛᱟᱨᱯᱚᱨᱮ ᱵᱟᱥ ᱤᱧ ᱜᱮ ᱠᱚᱨᱟᱣ ᱦᱩᱭᱩᱜ ᱛᱤᱧᱟ᱾ ᱚᱱᱟ ᱜᱮᱛᱚ ᱤᱧ ᱦᱤᱞᱳᱜ ᱢᱟ ᱢᱮᱛᱟᱭ ᱠᱟᱱ ᱛᱟᱦᱮᱱᱟ, ᱤᱧ ᱞᱟᱹᱭ ᱡᱩᱫᱤ ᱱᱚᱣᱟ ᱦᱚᱥᱯᱤᱴᱟᱞ ᱨᱮ ᱠᱮᱥ ᱵᱟᱝ ᱦᱩᱭ ᱠᱚᱜᱼᱟ, ᱪᱮᱫ ᱞᱮᱠᱟ ᱴᱨᱤᱴᱢᱮᱱᱴ ᱟᱭ ᱠᱟᱱᱟ ᱵᱚᱱ, ᱩᱱᱤ ᱯᱩᱨᱟᱹ ᱨᱟᱱᱤ ᱞᱮᱠᱟ ᱯᱷᱤᱞ ᱠᱮᱭᱟ, ᱡᱚᱢᱟᱜ ᱦᱤᱡᱩᱜ ᱠᱟᱱᱟ, ᱤᱫᱤ ᱠᱟᱱᱟ ᱵᱚᱱ, ᱪᱮᱫ ᱦᱚᱸ ᱰᱤᱥᱴᱟᱨᱵᱮᱱᱥ ᱵᱟᱹᱪᱩᱜ᱾ ᱟᱨ ᱱᱚᱣᱟ ᱫᱚ ᱪᱮᱫ ᱡᱚᱢᱮ ᱠᱟᱱᱟ? ᱦᱮᱸ? ᱱᱚᱣᱟ ᱠᱚᱢᱵᱚᱞ ᱠᱚ ᱡᱚᱢᱮ ᱠᱟᱱᱟ? ᱦᱳᱭ, ᱤᱧ ᱜᱮ ᱢᱟ ᱡᱚᱜᱟᱣ ᱦᱚᱪᱚ ᱠᱤᱫᱤᱧ᱾ ᱚᱱᱟ ᱦᱚᱥᱯᱤᱴᱟᱞ ᱨᱮ ᱞᱟᱛᱟᱨ ᱨᱮ ᱟᱴᱮᱫ ᱞᱮᱜᱼᱟ ᱵᱚᱱ ᱥᱮ, ᱛᱚ ᱚᱱᱟᱜᱮ ᱱᱤᱛᱚᱜ ᱠᱟᱹᱴᱤᱡ ᱪᱩᱞᱩᱝ ᱡᱚᱥᱴ ᱥᱚᱨ ᱨᱮ ᱠᱟᱹᱴᱤᱡ ᱪᱩᱞᱩᱝ ᱡᱚᱵᱮ ᱠᱮᱫᱟ᱾ ᱱᱤᱛᱚᱜ ᱡᱷᱚᱛᱚ ᱥᱟᱞᱟ ᱵᱟᱲᱟ ᱠᱟᱛᱮ, ᱯᱟᱨᱪᱟ ᱵᱟᱲᱟ ᱠᱟᱛᱮ ᱱᱤᱛᱚᱜ ᱤᱥᱤᱱ ᱮᱛᱚᱦᱚᱵ ᱟᱠᱟᱭ ᱢᱟ᱾ ᱟᱨ ᱮᱠᱪᱩᱭᱮᱞᱤ ᱛᱮᱦᱮᱧᱟᱜ ᱫᱚ ᱚᱱᱠᱟ ᱠᱟᱞᱟᱨ ᱵᱟᱝ ᱧᱮᱞᱚᱜ ᱠᱟᱱᱟ, ᱠᱟᱨᱚᱱ ᱜᱩᱸᱰᱟᱹ ᱢᱟᱹᱨᱤᱪ ᱵᱟᱢ ᱜᱤᱰᱤ ᱠᱟᱢᱟ? ᱵᱟᱝ, ᱜᱩᱸᱰᱟᱹ ᱢᱟᱹᱨᱤᱪ, ᱠᱟᱸᱪᱟ ᱞᱚᱝᱠᱟᱧ ᱮᱢ ᱠᱟᱜᱼᱟ ᱛᱚ᱾ ᱚ ᱦᱚᱸ, ᱠᱟᱸᱪᱟ ᱢᱟᱹᱨᱤᱪ ᱜᱤᱰᱤ ᱠᱟᱭ, ᱜᱩᱸᱰᱟᱹ ᱢᱟᱹᱨᱤᱪ ᱫᱚ ᱵᱟᱭ ᱜᱤᱰᱤ ᱠᱟᱭ, ᱚᱱᱟ ᱠᱷᱟᱹᱛᱤᱨ ᱛᱮ ᱚᱱᱠᱟ ᱧᱮᱞᱚᱜ ᱠᱟᱱᱟ᱾ ᱱᱚᱜᱼᱚᱭ ᱠᱟᱱᱟ᱾ ᱛᱤᱨᱮ ᱱᱤᱛᱚᱜ ᱜᱮ ᱜᱤᱰᱤᱭᱟ? ᱟᱨ ᱠᱟᱹᱴᱤᱡ ᱯᱚᱨᱮ᱾ ᱟᱨ ᱠᱟᱹᱴᱤᱡ ᱯᱚᱨᱮ᱾ ᱛᱚ ᱱᱚᱜᱼᱚᱭ ᱧᱮᱞ ᱛᱟᱵᱚᱱ ᱯᱮ, ᱱᱚᱣᱟ ᱠᱚ ᱯᱟᱨᱪᱟ ᱠᱟᱛᱮ ᱫᱚᱦᱚ ᱠᱟᱱᱟ᱾ ᱟᱨ ᱱᱚᱜᱼᱚᱭ ᱱᱤᱛᱚᱜ ᱢᱚᱥᱞᱟ ᱠᱚষᱟ ᱪᱟᱹᱞᱩ ᱠᱟᱱᱟ᱾ ᱦᱳᱭ᱾ ᱞᱮᱴᱚ ᱞᱮᱠᱟ ᱧᱮᱞᱚᱜ ᱠᱟᱱᱟ᱾ ᱴᱷᱤᱠ ᱜᱮᱭᱟ᱾ ᱛᱚ ᱱᱚᱜᱼᱚᱭ ᱩᱛᱩ ᱢᱟ ᱤᱥᱤᱱ ᱦᱩᱭᱩᱜ ᱠᱟᱱᱟ ᱦᱟᱸᱜ, ᱯᱩᱨᱟᱹ ᱯᱷᱟᱭᱱᱟᱞ ᱞᱩᱠ ᱮᱠᱵᱟᱨ ᱫᱮᱠᱷᱟ ᱯᱮ ᱪᱮᱫ ᱞᱮᱠᱟ ᱧᱮᱞᱚᱜ ᱠᱟᱱᱟ᱾ ᱱᱤᱛᱚᱜ ᱤᱧ ᱠᱟᱹᱴᱤᱡ ᱪᱩᱞᱩᱝ ᱪᱟᱞᱟᱜ ᱤᱧ ᱢᱟᱹᱭ ᱴᱷᱮᱱ, ᱢᱟᱹᱭ ᱟᱹᱰᱤ ᱡᱳᱨ ᱚᱱᱛᱮ ᱵᱚᱫᱢᱟᱥᱤᱭᱮᱜᱼᱟᱭ᱾ ᱵᱮᱨᱮᱫ ᱦᱩᱭᱱᱟ ᱵᱤᱴᱤ? ᱟᱫᱚ ᱵᱮᱨᱮᱫ ᱦᱩᱭ? ᱟᱢ ᱜᱮ ᱯᱟᱸᱡᱟᱭ ᱢᱮ ᱦᱟᱱᱟ ᱠᱷᱚᱱ᱾ ᱚ, ᱤᱧ ᱢᱟ ᱟᱢ ᱞᱟᱹᱜᱤᱫ ᱚᱸᱰᱮ ᱩᱛᱩ ᱵᱮᱱᱟᱜ ᱠᱟᱱᱟ, ᱚᱱᱟ ᱩᱛᱩ ᱜᱮᱛᱚ ᱵᱷᱤᱰᱤᱭᱳᱭᱮᱫ ᱛᱟᱦᱮᱱᱤᱧ, ᱵᱩᱰᱷᱤ ᱩᱛᱩ ᱵᱮᱱᱟᱜ ᱠᱟᱱᱟ᱾ ᱟᱢ ᱡᱚᱢᱟᱢ ᱛᱚ? ᱟᱢ ᱞᱟᱹᱜᱤᱫ ᱜᱮᱛᱚ ᱵᱷᱤᱰᱤᱭᱳ ᱪᱟᱹᱞᱩᱜ ᱠᱟᱱ ᱛᱟᱦᱮᱱᱮ᱾ ᱵᱟ, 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 ᱵᱟ᱾ ᱟᱢ ᱡᱚᱢᱟᱢ ᱛᱚ ᱩᱛᱩ? ᱤᱧ ᱫᱚ ᱠᱟᱴᱟ ᱡᱚᱢᱟᱹᱧ, ᱠᱟᱴᱟ᱾ ᱤᱧ ᱫᱚ ᱠᱟᱴᱟ᱾ ᱥᱤᱢ ᱠᱟᱴᱟ᱾ ᱟᱢ ᱫᱚ ᱥᱤᱢ ᱞᱟᱡ᱾ ᱛᱤᱱᱟᱹᱜ ᱨᱟᱹᱥᱠᱟᱹᱜ ᱠᱟᱱᱟ᱾ ᱞᱟᱡ ᱠᱟᱛᱷᱟ ᱞᱟᱹᱭ ᱞᱮᱠᱷᱟᱱ ᱜᱮ, ᱟᱭ᱾ ᱪᱷᱤ, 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 ᱦᱟᱱᱛᱮ ᱪᱟᱞᱟᱜ ᱢᱮ᱾ ᱯᱷᱟᱭᱱᱟᱞᱤ ᱩᱛᱩ ᱤᱥᱤᱱ ᱦᱩᱭ ᱠᱟᱱᱟ᱾ ᱧᱮᱞ ᱛᱟᱵᱚᱱ ᱯᱮ ᱛᱤᱱᱟᱹᱜ ᱪᱚᱨᱚᱠ ᱧᱮᱞᱚᱜ ᱠᱟᱱᱟ᱾ ᱯᱩᱨᱟᱹ ᱢᱟᱱᱮ ᱱᱤᱛᱚᱜ ᱟᱹᱰᱤ ᱴᱮᱥᱴᱤ ᱥᱚ ᱦᱤᱡᱩᱜ ᱠᱟᱱᱟ, ᱟᱹᱰᱤ ᱥᱚᱸᱫᱷᱟᱲ ᱜᱮ ᱟᱨ ᱟᱹᱰᱤ ᱪᱚᱨᱚᱠ ᱜᱮ ᱧᱮᱞᱚᱜ ᱠᱟᱱᱟ᱾ ᱟᱨ ᱠᱩᱪᱤ ᱢᱟᱹᱨᱤᱪ ᱛᱮ, ᱢᱟᱱᱮ ᱵᱮᱨᱮᱞ ᱢᱟᱹᱨᱤᱪ ᱛᱮ ᱩᱛᱩ ᱠᱟᱜᱼᱟᱭ, ᱠᱤᱱᱛᱩ ᱠᱟᱞᱟᱨ ᱫᱚ ᱦᱮᱡ ᱮᱱ ᱜᱮᱭᱟ᱾ ᱤᱧ ᱫᱚ ᱵᱷᱟᱵᱤ ᱛᱟᱦᱮᱱᱤᱧ ᱦᱚᱭᱛᱳ ᱪᱮᱠᱟ ᱪᱚ ᱧᱮᱞᱚᱜᱼᱟ, ᱢᱮᱱᱠᱷᱟᱱ ᱟᱹᱰᱤ ᱴᱮᱥᱴᱤ ᱜᱮ ᱧᱮᱞᱚᱜ ᱠᱟᱱᱟ᱾ ᱥᱳᱱᱟ ᱠᱩᱞᱤ ᱞᱟᱹᱜᱤᱫ ᱪᱮᱠᱟ ᱦᱩᱭ ᱠᱟᱱᱟ᱾ ᱵᱮᱵᱤ ᱢᱟ ᱡᱟᱹᱯᱤᱫ ᱟᱠᱟᱭ, ᱛᱚ ᱵᱟᱹᱭ ᱵᱟᱹᱭ ᱛᱮᱜᱮ ᱨᱚᱲ ᱦᱩᱭᱩᱜᱼᱟ ᱱᱟᱦᱟᱜ᱾ ᱪᱮᱠᱟ ᱦᱩᱭ ᱠᱟᱱᱟ? ᱮᱠᱫᱚᱢ ᱯᱩᱨᱟᱹ ᱯᱷᱟᱴᱟᱯᱷᱟᱴᱤ᱾ ᱵᱮᱥ ᱦᱩᱭ ᱠᱟᱱᱟ? ᱢᱟᱱᱮ ᱡᱤᱞ ᱯᱩᱨᱟᱹ ᱯᱷᱮᱞ ᱩᱛᱟᱹᱨ ᱮᱱᱟ᱾ ᱟᱨ ᱜᱤᱫᱽᱨᱟᱹ ᱢᱮᱱᱟᱭᱟ ᱥᱮ, ᱵᱟᱹᱞᱤᱧ ᱨᱚᱲ ᱠᱟᱱᱟᱞᱤᱧ, ᱵᱟᱹᱭ ᱵᱟᱹᱭ ᱛᱮᱜᱮ ᱨᱚᱲ ᱠᱟᱱᱟᱞᱤᱧ᱾ ᱱᱩᱭ ᱠᱷᱟᱹᱛᱤᱨ ᱛᱮ ᱵᱟᱹᱭ ᱵᱟᱹᱭ ᱛᱮ ᱨᱚᱲ ᱦᱩᱭᱩᱜ ᱠᱟᱱᱟ᱾